ᱡᱚᱦᱟᱨ ᱜᱮ᱾ ᱛᱮᱦᱮᱧᱟᱜ ᱟᱨ ᱢᱤᱫᱴᱟᱝ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱡᱟᱦᱟᱸ ᱩᱭᱩᱢ ᱯᱟᱹᱨᱤᱥ ᱨᱮᱭᱟᱜ ᱦᱟᱹᱴᱤᱧ ᱵᱚ ᱮᱛᱚᱦᱚᱵ ᱟᱠᱟᱫᱟ, ᱚᱱᱟ ᱜᱮᱵᱚᱱ ᱧᱮᱞᱟ᱾ ᱱᱤᱭᱟᱹ ᱢᱟᱲᱟᱝ ᱵᱷᱤᱰᱤᱭᱳ ᱨᱮᱵᱚᱱ ᱧᱮᱞ ᱟᱠᱟᱫᱟ ᱢᱟᱲᱛᱮ ᱩᱭᱩᱢ ᱟᱨ ᱜᱩᱴᱟᱱ ᱩᱭᱩᱢ ᱚᱠᱟ ᱵᱚ ᱢᱮᱛᱟᱜᱼᱟ᱾ ᱛᱮᱦᱮᱧ ᱫᱚᱵᱚᱱ ᱧᱮᱞᱟ ᱩᱱᱩᱫᱩᱜ ᱩᱭᱩᱢ ᱚᱠᱟ ᱵᱚ ᱢᱮᱛᱟᱜᱼᱟ᱾ ᱪᱚᱞᱚ ᱛᱚᱵᱮ ᱵᱷᱤᱰᱤᱭᱳ ᱞᱟᱦᱟ ᱥᱮᱫ ᱵᱚᱱ ᱮᱦᱚᱵ ᱜᱚᱫ ᱠᱟᱜ ᱞᱮᱜᱮ᱾ ᱛᱟᱦᱞᱮ ᱩᱱᱩᱫᱩᱜ ᱩᱭᱩᱢ, ᱟᱪᱪᱷᱟ, ᱩᱱᱩᱫᱩᱜ ᱩᱭᱩᱢ ᱚᱠᱟ ᱵᱚ ᱢᱮᱛᱟᱜᱼᱟ? ᱱᱚᱣᱟ ᱩᱱᱩᱫᱩᱜ ᱩᱭᱩᱢ ᱢᱮᱱᱛᱮ ᱫᱚ ᱱᱚᱣᱟ ᱵᱚᱱ ᱵᱩᱡᱷᱟᱹᱣᱟ, ᱩᱱᱩᱫᱩᱜ ᱩᱭᱩᱢ ᱫᱚ ᱡᱟᱦᱟᱸ ᱟᱹᱲᱟᱹᱛᱮ ᱡᱤᱣᱤᱭᱟᱱ ᱵᱟᱝᱠᱷᱟᱱ ᱵᱤᱱ ᱡᱤᱣᱤᱭᱟᱱ ᱩᱱᱩᱫᱩᱜ, ᱢᱟᱱᱮ ᱩᱱᱩᱫᱩᱜ ᱩᱫᱩᱜᱚᱜᱼᱟ, ᱡᱤᱣᱤᱭᱟᱱ ᱵᱟᱝᱠᱷᱟᱱ ᱵᱤᱱ ᱡᱤᱣᱤᱭᱟᱱ ᱡᱤᱱᱤᱥ ᱩᱫᱩᱜᱚᱜᱼᱟ, ᱚᱱᱠᱟᱱᱟᱜ ᱟᱹᱲᱟᱹ ᱫᱚ ᱩᱱᱩᱫᱩᱜ ᱩᱭᱩᱢ ᱵᱚ ᱢᱮᱛᱟᱜ ᱠᱟᱱᱟ᱾ ᱱᱚᱰᱮ ᱡᱟᱦᱟᱸ ᱞᱮᱠᱟᱭ ᱢᱮᱱ ᱦᱚᱪᱚ ᱠᱟᱫᱟ, ᱢᱮᱱᱫᱟᱭ, ᱡᱟᱦᱟᱸ ᱟᱹᱲᱟᱹᱛᱮ ᱡᱟᱦᱟᱱ ᱨᱮᱭᱟᱜ ᱡᱤᱣᱤᱭᱟᱱ ᱵᱟᱝᱠᱷᱟᱱ ᱵᱤᱱ ᱡᱤᱣᱤᱭᱟᱱ ᱠᱚ ᱩᱫᱩᱜᱚᱜᱼᱟ, ᱚᱱᱠᱟᱱ ᱩᱭᱩᱢ ᱫᱚ ᱩᱱᱩᱫᱩᱜ ᱩᱭᱩᱢ ᱵᱚ ᱢᱮᱛᱟᱜ ᱠᱟᱱᱟ᱾ ᱱᱚᱰᱮ ᱫᱚ ᱚᱠᱟᱨᱮ ᱢᱮᱱᱟᱜᱼᱟ, ᱡᱟᱦᱟᱸ ᱞᱮᱠᱟ ᱧᱮᱞ ᱧᱟᱢ ᱮᱫᱟ ᱵᱚᱱ, ᱯᱳᱭᱞᱳ ᱨᱮ ᱢᱮᱱᱟᱜᱼᱟ, ᱚᱱᱟ ᱫᱚ ᱟᱢᱟᱜ ᱪᱟᱛᱚᱢ, ᱱᱚᱣᱟ ᱫᱚ ᱤᱧᱟᱹᱜ ᱠᱚᱞᱚᱢ, ᱱᱚᱣᱟ ᱫᱚ ᱟᱞᱮᱭᱤᱡ ᱢᱮᱨᱚᱢ, ᱩᱱᱤ ᱫᱚ ᱩᱱᱠᱩᱭᱤᱡ ᱠᱟᱰᱟ ᱠᱟᱱᱟᱭ᱾ ᱟᱫᱚ ᱡᱟᱦᱟᱸ ᱱᱚᱜᱼᱚᱭ ᱫᱟᱭᱠᱟ ᱵᱚᱱ ᱧᱮᱞ ᱠᱮᱫᱟ, ᱯᱳᱭᱞᱳ ᱨᱮ ᱡᱮᱢᱚᱱ ᱢᱮᱱᱟᱜᱼᱟ, ᱚᱱᱟ ᱫᱚ ᱟᱢᱟᱜ ᱪᱟᱛᱚᱢ᱾ ᱱᱚᱰᱮ ᱚᱱᱟ ᱟᱹᱲᱟᱹ ᱫᱚ, ᱚᱱᱟ ᱫᱚ ᱟᱹᱲᱟᱹ ᱫᱚ ᱢᱤᱫᱴᱟᱝ ᱩᱱᱩᱫᱩᱜ ᱩᱭᱩᱢ ᱯᱟᱹᱨᱤᱥ ᱟᱹᱲᱟᱹ ᱨᱮ ᱧᱩᱨᱩᱜ ᱠᱟᱱᱟ᱾ ᱱᱚᱰᱮ ᱢᱮᱱ ᱦᱚᱪᱚ ᱠᱮᱫᱟ, ᱚᱱᱟ ᱫᱚ ᱟᱢᱟᱜ ᱪᱟᱛᱚᱢ ᱠᱟᱱᱟ᱾ ᱧᱮᱞ ᱯᱮ, ᱱᱚᱰᱮ ᱫᱚ ᱢᱤᱫᱴᱟᱝ ᱧᱩᱛᱩᱢ ᱦᱚᱸ ᱵᱩᱡᱷᱟᱹᱜ ᱠᱟᱱᱟ, ᱚᱱᱟ ᱫᱚ ᱢᱟᱱᱮ ᱡᱤᱱᱤᱥ ᱫᱚ ᱵᱟᱭ ᱢᱮᱱ ᱦᱚᱪᱚ ᱞᱮᱫᱟ, ᱚᱱᱟ ᱫᱚ ᱟᱢᱟᱜ ᱪᱟᱛᱚᱢ᱾ ᱪᱟᱛᱚᱢ ᱫᱚ ᱢᱤᱫᱴᱟᱝ ᱦᱩᱭᱩᱜ ᱠᱟᱱᱟ ᱵᱤᱱ ᱡᱤᱣᱤᱭᱟᱱ, ᱩᱱᱤ ᱫᱚ ᱡᱤᱣᱤᱭᱟᱱ ᱫᱚ ᱵᱟᱝ ᱠᱟᱱᱟᱭ, ᱩᱱᱤ ᱫᱚ ᱵᱤᱱ ᱡᱤᱣᱤᱭᱟᱱᱮ ᱦᱩᱭᱮᱱᱟ᱾ ᱚᱱᱟ ᱠᱷᱟᱹᱛᱤᱨ ᱚᱱᱟ ᱫᱚ ᱩᱱᱩᱫᱩᱜ ᱩᱧᱩᱢ ᱨᱮ ᱯᱟᱲᱟᱣᱮᱱᱟ᱾ ᱚᱱᱠᱟᱜᱮ ᱡᱮᱢᱚᱱ 3 ᱨᱮ ᱢᱮᱱᱟᱜᱼᱟ, ᱧᱮᱞ ᱛᱟᱵᱚᱱ ᱯᱮ, ᱱᱩᱭ ᱫᱚ ᱟᱞᱮᱭᱤᱡ ᱢᱮᱨᱚᱢ᱾ ᱱᱚᱰᱮ ᱫᱚ ᱢᱮᱱᱟᱜᱼᱟ ᱟᱞᱮᱭᱤᱡ, ᱱᱩᱭ ᱫᱚ ᱟᱞᱮᱭᱤᱡ ᱢᱮᱨᱚᱢ᱾ ᱱᱚᱰᱮ ᱫᱚ ᱧᱮᱞ ᱛᱟᱵᱚᱱ ᱯᱮ, ᱱᱩᱭ ᱫᱚ ᱡᱟᱦᱟᱸ ᱫᱟᱜᱽ ᱢᱮᱱᱟᱜᱼᱟ ᱡᱟᱦᱟᱸ ᱟᱹᱲᱟᱹ ᱞᱟᱛᱟᱨ ᱨᱮ, ᱚᱱᱟ ᱫᱚ ᱩᱱᱩᱫᱩᱜ ᱩᱧᱩᱢ ᱨᱮ ᱯᱟᱲᱟᱣᱮᱱᱟ᱾ ᱱᱚᱣᱟ ᱧᱮᱞ ᱯᱮ, ᱱᱚᱰᱮ ᱫᱚ ᱱᱩᱭ ᱫᱚ ᱟᱞᱮᱭᱤᱡ ᱢᱮᱨᱚᱢ, ᱱᱚᱣᱟ ᱫᱚ ᱢᱤᱫᱴᱟᱝ ᱟᱞᱮᱭᱤᱡ ᱢᱮᱨᱚᱢ, ᱱᱚᱣᱟ ᱫᱚ ᱡᱤᱣᱤᱭᱟᱱ ᱟᱹᱲᱟᱹ ᱠᱟᱱᱟ, ᱱᱚᱣᱟ ᱫᱚ ᱢᱤᱫᱴᱟᱝ ᱡᱤᱣᱤᱭᱟᱱ ᱟᱹᱲᱟᱹ ᱠᱟᱱᱟ ᱢᱮᱨᱚᱢ ᱫᱚ᱾ ᱮᱱᱠᱷᱟᱱ ᱱᱩᱭ ᱫᱚ, ᱢᱟᱱᱮ ᱱᱚᱰᱮ ᱚᱠᱟᱴᱟᱝ ᱧᱩᱛᱩᱢ ᱵᱩᱡᱷᱟᱹᱜ ᱠᱟᱱᱟ, ᱱᱩᱭ, ᱱᱩᱭ ᱫᱚ ᱟᱞᱮᱭᱤᱡ ᱢᱮᱨᱚᱢ᱾ ᱟᱫᱚ ᱚᱱᱟ ᱠᱷᱟᱹᱛᱤᱨ ᱢᱮᱨᱚᱢ ᱫᱚ ᱡᱤᱣᱤᱭᱟᱱᱮ ᱦᱩᱭᱮᱱᱟ, ᱚᱱᱟ ᱠᱷᱟᱹᱛᱤᱨ ᱱᱩᱭ ᱫᱚ ᱦᱩᱭᱩᱜ ᱠᱟᱱᱟᱭ ᱩᱱᱩᱫᱩᱜ ᱩᱧᱩᱢ ᱯᱟᱹᱨᱤᱥ ᱟᱹᱲᱟᱹ᱾ ᱮᱸᱰᱮᱠᱷᱟᱱ ᱱᱚᱣᱟ ᱵᱚᱱ ᱥᱮᱬᱟ ᱠᱮᱫᱟ᱾ ᱤᱱᱟᱹ ᱯᱚᱨᱮ ᱵᱚᱱ ᱧᱮᱞᱟ ᱠᱩᱠᱞᱤᱭᱟᱱ ᱩᱧᱩᱢ ᱯᱟᱹᱨᱤᱥ᱾ ᱱᱚᱰᱮ ᱠᱩᱠᱞᱤᱭᱟᱱ ᱩᱧᱩᱢ ᱯᱟᱹᱨᱤᱥ, ᱮᱱ ᱵᱟᱝ ᱵᱟᱹᱭᱥᱟᱹᱣ ᱟᱠᱟᱱ ᱛᱟᱵᱚᱱᱟ, ᱠᱩᱠᱞᱤᱭᱟ ᱠᱟᱱᱟ᱾ ᱱᱚᱰᱮ ᱠᱩᱠᱞᱤᱭᱟᱱ ᱩᱧᱩᱢ ᱯᱟᱹᱨᱤᱥ ᱦᱩᱭᱩᱜᱼᱟ᱾ ᱛᱚ ᱠᱩᱠᱞᱤᱭᱟᱱ ᱩᱧᱩᱢ ᱯᱟᱹᱨᱤᱥ ᱫᱚ ᱱᱤᱭᱟᱹ ᱵᱚ ᱢᱮᱛᱟᱜᱼᱟ, ᱢᱟᱱᱮ ᱡᱟᱦᱟᱸ ᱟᱹᱲᱟᱹ ᱛᱮ ᱠᱩᱠᱞᱤ ᱨᱮᱭᱟᱜ ᱠᱟᱛᱷᱟᱭ ᱨᱟᱠᱟᱵ ᱮᱫᱟ, ᱚᱱᱠᱟᱱᱟᱜ ᱫᱚ ᱠᱩᱠᱞᱤᱭᱟᱱ ᱩᱧᱩᱢ ᱯᱟᱹᱨᱤᱥ ᱵᱚ ᱢᱮᱛᱟᱜ ᱠᱟᱱᱟ, ᱡᱟᱦᱟᱸ ᱟᱹᱲᱟᱹ ᱛᱮᱫᱚ ᱠᱩᱠᱞᱤ ᱨᱟᱠᱟᱵᱟ᱾ ᱛᱟᱦᱞᱮ ᱱᱚᱰᱮ ᱯᱳᱭᱞᱳ ᱨᱮᱵᱚᱱ ᱧᱮᱞᱟ ᱩᱧᱩᱢ ᱯᱟᱹᱨᱤᱥ, ᱠᱩᱠᱞᱤᱭᱟᱱ ᱩᱧᱩᱢ ᱯᱟᱹᱨᱤᱥ ᱚᱠᱟ ᱵᱚ ᱢᱮᱛᱟᱜ ᱠᱟᱱᱟ᱾ ᱱᱚᱰᱮ ᱢᱮᱱᱟᱜᱼᱟ, ᱡᱟᱦᱟᱸ ᱟᱹᱲᱟᱹ ᱛᱮᱫᱚ ᱠᱩᱠᱞᱤ ᱠᱚᱭ ᱨᱟᱠᱟᱵ ᱦᱚᱪᱚᱭᱟ ᱥᱮ ᱠᱩᱠᱞᱤ ᱞᱮᱠᱟᱭ ᱵᱩᱡᱷᱟᱹᱣᱟ, ᱚᱱᱠᱟᱱ ᱟᱹᱲᱟᱹ ᱫᱚ ᱠᱩᱠᱞᱤᱭᱟᱱ ᱩᱧᱩᱢ ᱯᱟᱹᱨᱤᱥ ᱵᱚ ᱢᱮᱛᱟᱜ ᱠᱟᱱᱟ᱾ ᱱᱚᱰᱮ ᱡᱮᱞᱮᱠᱟ ᱨᱮ ᱢᱮᱱᱟᱜᱼᱟ, ᱠᱩᱠᱞᱤᱭᱟᱱ ᱫᱚ ᱱᱚᱝᱠᱟᱱᱟᱜ ᱟᱹᱲᱟᱹ ᱵᱚ ᱢᱮᱛᱟᱜᱼᱟ, ᱚᱠᱚᱭ, ᱚᱠᱟ, ᱚᱠᱟᱴᱟᱜ, ᱪᱤᱞᱤ, ᱪᱮᱫ, ᱩᱠᱩᱨ, ᱮᱢᱟᱱ ᱮᱢᱟᱱ᱾ ᱱᱚᱰᱮ ᱛᱟᱦᱞᱮ ᱟᱵᱚ ᱵᱚᱱ ᱵᱩᱡᱷᱟᱹᱣ ᱠᱮᱫᱟ, ᱱᱚᱰᱮ ᱫᱚ ᱱᱚᱣᱟ ᱢᱮᱱᱮᱫ ᱛᱮ ᱱᱚᱣᱟ ᱢᱮᱱ ᱦᱚᱪᱚ ᱠᱮᱫᱟ, ᱡᱟᱦᱟᱸ ᱞᱮᱠᱟ ᱢᱟᱲᱟᱝ ᱨᱤᱧ ᱢᱮᱱ ᱠᱮᱫ ᱛᱟᱵᱚᱱᱟ, ᱡᱟᱦᱟᱸ ᱟᱹᱲᱟᱹ ᱛᱮᱫᱚ ᱠᱩᱠᱞᱤ ᱨᱟᱠᱟᱵ ᱦᱚᱪᱚᱭᱮᱫᱟ, ᱚᱱᱠᱟᱱᱟᱜ ᱟᱹᱲᱟᱹ ᱫᱚ ᱥᱟᱱᱟᱢᱟᱜ ᱜᱮ ᱠᱩᱠᱞᱤᱭᱟᱱ ᱩᱧᱩᱢ ᱯᱟᱹᱨᱤᱥ ᱟᱹᱲᱟᱹ ᱵᱚ ᱢᱮᱛᱟᱜ ᱠᱟᱱᱟ᱾ ᱱᱚᱰᱮ ᱫᱟᱭᱠᱟ ᱨᱮᱵᱚᱱ ᱧᱮᱞ ᱞᱮᱜᱮ ᱢᱤᱫ ᱵᱟᱨ᱾ ᱯᱩᱱᱭᱟ ᱫᱟᱭᱠᱟ ᱢᱮᱱᱟᱜᱼᱟ᱾ ᱯᱳᱭᱞᱳ ᱨᱮ ᱢᱮᱱᱟᱜᱼᱟ, ᱚᱠᱟᱛᱮᱢ ᱪᱟᱞᱟᱜ ᱠᱟᱱᱟ? ᱵᱟᱨ ᱨᱮ ᱢᱮᱱᱟᱜᱼᱟ, ᱚᱠᱚᱭ ᱚᱠᱚᱭᱟᱜ ᱯᱟᱲᱦᱟᱣ ᱵᱟᱝ ᱦᱩᱭ ᱟᱠᱟᱱᱟ? ᱯᱮ ᱨᱮ ᱢᱮᱱᱟᱜᱼᱟ, ᱪᱤᱞᱤ ᱫᱚ ᱠᱚᱴᱷᱟ ᱨᱮ ᱠᱟᱰᱮᱛᱮᱭᱟ? ᱯᱩᱱ ᱨᱮ ᱢᱮᱱᱟᱜᱼᱟ, ᱛᱤᱥ ᱤᱛᱩᱱ ᱟᱥᱲᱟ ᱪᱷᱩᱴᱤᱜᱼᱟ? ᱱᱚᱜᱼᱚᱭ ᱡᱮ ᱯᱳᱭᱞᱳ ᱨᱮᱵᱚᱱ ᱧᱮᱞ ᱠᱮᱫ, ᱡᱟᱦᱟᱸ ᱢᱮᱱ ᱦᱚᱪᱚ ᱠᱮᱫᱟ, ᱚᱠᱟᱛᱮᱢ ᱪᱟᱞᱟᱣ ᱞᱮᱱᱟ? ᱧᱮᱞ ᱢᱮ ᱱᱚᱰᱮ, ᱚᱠᱟᱛᱮᱢ ᱪᱟᱞᱟᱣ ᱞᱮᱱᱟ? ᱱᱚᱰᱮ ᱫᱚ ᱢᱟᱱᱮ ᱢᱤᱫᱴᱟᱝ ᱢᱟᱹᱱᱢᱤ ᱢᱮᱱ ᱦᱚᱪᱚ ᱠᱟᱫᱟ, ᱢᱤᱫᱴᱤᱡ ᱢᱟᱹᱱᱢᱤ ᱜᱮ ᱢᱮᱛᱟᱭ ᱠᱟᱱᱟ, ᱚᱠᱟᱛᱮᱢ ᱪᱟᱞᱟᱣ ᱞᱮᱱᱟ? ᱢᱤᱫ ᱦᱚᱲᱮ ᱢᱮᱱᱫᱟ, ᱢᱮᱢᱮᱱᱤᱡ ᱮ ᱢᱮᱱᱫᱟ, ᱚᱠᱟᱛᱮᱢ ᱪᱟᱞᱟᱣ ᱞᱮᱱᱟ? ᱢᱤᱫ ᱦᱚᱲᱮ ᱠᱩᱞᱤᱭᱮ ᱠᱟᱱᱟ᱾ ᱟᱫᱚ ᱩᱱᱤ ᱴᱷᱮᱱ ᱢᱟᱱᱮ ᱱᱚᱣᱟ ᱫᱚ ᱢᱤᱫᱴᱤᱡ ᱠᱩᱠᱞᱤᱭ ᱫᱚᱦᱚ ᱠᱮᱫᱟ, ᱚᱠᱟᱛᱮᱢ ᱪᱟᱞᱟᱣ ᱞᱮᱱᱟ? ᱟᱫᱚ ᱦᱚᱭᱛᱳ ᱩᱱᱤ ᱤᱛᱩᱱ ᱟᱥᱲᱟ ᱠᱷᱚᱱᱟᱜ ᱮ ᱦᱤᱡᱩᱜ ᱠᱟᱱᱟ, ᱩᱱᱤ ᱛᱮᱞᱟᱭ ᱮᱢ ᱠᱮᱭᱟ, ᱤᱧ ᱫᱚ ᱤᱛᱩᱱ ᱟᱥᱲᱟᱧ ᱪᱟᱞᱟᱣ ᱞᱮᱱᱟ᱾ ᱛᱚ ᱱᱚᱜᱼᱚ ᱱᱚᱝᱠᱟ, ᱟᱨ ᱱᱚᱜᱼᱚ ᱱᱚᱝᱠᱟᱱᱟᱜ ᱟᱹᱲᱟᱹ ᱠᱚᱫᱚ ᱠᱩᱠᱞᱤᱭᱟᱱ ᱩᱧᱩᱢ ᱯᱟᱹᱨᱤᱥ ᱟᱹᱲᱟᱹ ᱢᱮᱛᱟᱜ ᱠᱟᱱᱟ᱾ ᱱᱚᱰᱮ ᱡᱮᱢᱚᱱ ᱵᱟᱨ ᱨᱮ ᱢᱮᱱᱟᱜᱼᱟ, ᱚᱠᱚᱭ ᱚᱠᱚᱭᱟᱜ ᱯᱟᱲᱦᱟᱣ ᱵᱟᱝ ᱦᱩᱭ ᱟᱠᱟᱱᱟ᱾ ᱱᱚᱰᱮ ᱦᱚᱸᱵᱚᱱ ᱢᱮᱱ ᱫᱟᱲᱮᱭᱟᱜᱼᱟ, ᱱᱚᱰᱮ ᱫᱚ ᱦᱚᱭᱛᱳ ᱢᱤᱫᱴᱤᱡ ᱤᱛᱩᱱ ᱟᱥᱲᱟ ᱨᱮ ᱟᱹᱰᱤᱜᱟᱱ ᱯᱟᱹᱴᱷᱩᱣᱟᱹ ᱢᱤᱫᱴᱤᱡ ᱢᱟᱪᱮᱫ ᱮ ᱯᱟᱲᱦᱟᱣᱮᱫ ᱠᱚᱣᱟ᱾ ᱟᱫᱚ ᱦᱚᱭᱛᱳ ᱚᱱᱟ ᱢᱟᱲᱟᱝ ᱫᱤᱱ ᱨᱮ ᱩᱱᱠᱩ ᱯᱟᱲᱦᱟᱣ ᱮ ᱮᱢᱟᱫ ᱠᱚ ᱛᱟᱦᱮᱱᱟ ᱡᱮ ᱚᱲᱟᱜ ᱠᱷᱚᱱ ᱯᱮ ᱯᱟᱲᱦᱟᱣ ᱟᱹᱜᱩᱭᱟ᱾ ᱟᱫᱚ ᱱᱚᱰᱮ ᱠᱩᱞᱤᱭᱮᱫ ᱠᱚᱣᱟ ᱡᱮ ᱚᱠᱚᱭ ᱚᱠᱚᱭᱟᱜ ᱯᱟᱲᱦᱟᱣ ᱵᱟᱝ ᱦᱩᱭ ᱟᱠᱟᱱᱟ᱾ ᱟᱫᱚ ᱱᱚᱰᱮ ᱢᱤᱫᱴᱤᱡ ᱠᱩᱠᱞᱤ ᱨᱟᱠᱟᱵ ᱮᱱᱟ᱾ ᱱᱚᱣᱟ ᱦᱚᱸ ᱠᱩᱠᱞᱤ, ᱱᱚᱣᱟ ᱫᱚ, ᱱᱚᱣᱟ ᱚᱠᱚᱭ ᱚᱠᱚᱭᱟᱜ ᱫᱚ ᱠᱩᱠᱞᱤ ᱨᱟᱠᱟᱵ ᱟᱠᱟᱱᱟ, ᱚᱱᱟᱛᱮ ᱚᱱᱟ ᱫᱚ ᱠᱩᱠᱞᱤᱭᱟᱱ ᱩᱧᱩᱢ ᱯᱟᱹᱨᱤᱥ ᱟᱹᱲᱟᱹ ᱠᱟᱱᱟ᱾ ᱟᱫᱚ ᱦᱚᱸᱜᱼᱚ ᱱᱚᱝᱠᱟ ᱜᱮ ᱡᱟᱦᱟᱸ ᱟᱹᱲᱟᱹ ᱞᱟᱛᱟᱨ ᱨᱮ ᱫᱟᱜ ᱮ ᱢᱮᱱᱟ, ᱚᱱᱟ ᱫᱚ ᱥᱟᱱᱟᱢᱟᱜ ᱜᱮ ᱠᱩᱠᱞᱤᱭᱟᱱ ᱩᱧᱩᱢ ᱯᱟᱹᱨᱤᱥ ᱟᱹᱲᱟᱹ ᱠᱟᱱᱟ᱾ ᱤᱱᱟᱹ ᱯᱚᱨᱮ ᱵᱚᱱ ᱧᱮᱞᱟ, ᱚᱠᱩᱠᱞᱤᱭᱟᱱ ᱩᱧᱩᱢ ᱯᱟᱹᱨᱤᱥ ᱟᱹᱲᱟᱹ ᱨᱮᱭᱟᱜ ᱜᱮ ᱟᱨᱦᱚᱸ ᱵᱟᱨ ᱦᱟᱹᱴᱤᱧ ᱢᱮᱱᱟᱜᱼᱟ᱾ ᱚᱱᱟ ᱠᱤᱱ ᱦᱟᱹᱴᱤᱧ ᱫᱚ ᱦᱩᱭᱩᱜ ᱠᱟᱱᱟ, ᱢᱤᱫᱴᱤᱡ ᱫᱚ ᱦᱩᱭᱩᱜ ᱠᱟᱱᱟ ᱡᱤᱣᱤᱭᱟᱱ ᱠᱩᱠᱞᱤᱭᱟᱱ ᱧᱩᱱᱩᱢ ᱯᱟᱹᱨᱤᱥ ᱟᱹᱲᱟᱹ ᱟᱨ ᱚᱪᱮᱛᱟᱱ ᱠᱩᱠᱞᱤ ᱩᱧᱩᱢ ᱯᱟᱹᱨᱤᱥ ᱟᱹᱲᱟᱹ᱾